ᱡᱚᱭ ᱢᱟᱹᱥᱤ ᱡᱤᱥᱩ ᱢᱟᱨᱟᱝ᱾ ᱮ ᱠᱷᱨᱤᱥᱴᱮᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ, ᱟᱯᱮ ᱥᱟᱱᱟᱢ ᱠᱚ ᱪᱮᱫ ᱞᱮᱠᱟ ᱦᱮᱱᱟᱜ ᱯᱮᱭᱟ? ᱤᱧ ᱟᱥᱚᱜ ᱠᱟᱱᱟ ᱤᱥᱚᱨᱟᱜ ᱫᱟᱭᱟ ᱫᱩᱞᱟᱹᱲ ᱛᱮ ᱟᱯᱮ ᱥᱟᱱᱟᱢ ᱠᱚ ᱱᱟᱯᱟᱭ ᱜᱮ ᱦᱮᱱᱟᱜ ᱯᱮᱭᱟ᱾ ᱛᱚᱵᱮ ᱛᱤᱦᱤᱧ ᱟᱨᱦᱚᱸ ᱯᱟᱨᱚᱢᱮᱱ ᱫᱤᱱ ᱞᱮᱠᱟ ᱵᱟᱭᱵᱮᱞ ᱠᱷᱚᱱ ᱤᱥᱚᱨᱟᱜ ᱠᱟᱛᱷᱟ ᱵᱚ ᱟᱸᱡᱚᱢᱟ᱾ ᱱᱤᱭᱟᱹ ᱫᱚ ᱢᱟᱨᱠᱩᱥ ᱮ ᱚᱞ ᱟᱠᱟᱫ 13 ᱨᱮᱭᱟᱜ 33 ᱠᱷᱚᱱ 37 ᱦᱟᱹᱴᱤᱧ ᱦᱟᱹᱵᱤᱡ᱾ ᱤᱥᱚᱨ ᱫᱚ ᱟᱵᱚ ᱪᱮᱫ ᱮ ᱢᱮᱛᱟ ᱵᱚᱱ ᱠᱟᱱᱟ ᱟᱨ ᱪᱮᱫ ᱮ ᱜᱟᱞᱢᱟᱨᱟᱣ ᱟᱵᱚᱱ ᱠᱟᱱᱟ, ᱟᱨ ᱥᱟᱱᱟᱢᱟᱜ ᱫᱚ ᱟᱵᱚ ᱵᱟᱭᱵᱮᱞ ᱠᱷᱚᱱ ᱵᱚ ᱟᱸᱡᱚᱢᱟ ᱟᱨ ᱢᱚᱱᱮ ᱨᱮᱵᱚᱱ ᱨᱮᱵᱮᱫ ᱫᱚᱦᱚᱭᱟ᱾ ᱥᱟᱹᱨᱤᱜᱮ ᱤᱥᱚᱨ ᱫᱚ ᱟᱵᱚ ᱥᱚᱸᱜᱮ ᱛᱮ ᱦᱮᱱᱟᱭᱟ ᱟᱨ ᱛᱟᱦᱮᱱᱟᱭ ᱡᱟᱭᱡᱩᱜᱽ ᱦᱟᱹᱵᱤᱡ᱾ ᱥᱚᱱᱛᱚᱨ ᱟᱠᱟᱱ ᱛᱟᱦᱮᱱ᱾ 33 ᱨᱮ ᱢᱮᱱ ᱮᱫᱟ, ᱢᱮᱱ ᱥᱚᱱᱛᱚᱨᱚᱜ ᱯᱮ, ᱡᱟᱜᱽᱣᱟᱨ ᱠᱟᱭ ᱛᱟᱦᱮᱱ ᱯᱮ ᱟᱨ ᱠᱚᱭ ᱡᱚᱝ ᱯᱮ, ᱮᱱᱛᱮ ᱚᱠᱛᱮ ᱛᱤᱥ ᱪᱚᱝ ᱥᱮᱴᱮᱨᱚᱜ ᱵᱟᱯᱮ ᱵᱟᱰᱟᱭᱟ᱾ 34 ᱦᱟᱹᱴᱤᱧ ᱨᱮ, ᱚᱱᱟ ᱫᱚ ᱢᱤᱫ ᱦᱚᱲ ᱞᱮᱠᱟ ᱫᱟᱨᱟᱭᱟ, ᱚᱠᱚᱭ ᱟᱭᱟᱜ ᱚᱲᱟᱜ ᱵᱟᱹᱜᱤ ᱠᱟᱛᱮ ᱥᱟᱺᱜᱤᱧ ᱫᱤᱥᱚᱢ ᱛᱮ ᱪᱟᱞᱟᱣᱮᱱ ᱟᱨ ᱟᱡ ᱨᱮᱱ ᱜᱩᱛᱤ ᱠᱚ ᱥᱟᱱᱟᱢ ᱠᱟᱹᱢᱤ ᱨᱮᱭᱟᱜ ᱟᱹᱭᱫᱟᱹᱨᱤᱭᱮ ᱮᱢᱟᱜ ᱠᱚᱛᱮ ᱫᱟᱨᱣᱟᱱ ᱡᱟᱜᱽᱣᱟᱨ ᱛᱮ ᱛᱟᱦᱮᱱᱮ ᱦᱩᱠᱩᱢᱟᱫᱮ᱾ 35 ᱦᱟᱹᱴᱤᱧ ᱨᱮ, ᱟᱫᱚ ᱮᱸᱰᱮᱠᱷᱟᱱ ᱡᱟᱜᱽᱣᱟᱨ ᱟᱠᱟᱭ ᱛᱟᱦᱮᱱ ᱯᱮ, ᱪᱮᱫᱟᱜ ᱡᱮ ᱚᱲᱟᱜ ᱨᱮᱱ ᱠᱤᱥᱟᱹᱬ ᱛᱤᱱ ᱨᱮ ᱦᱤᱡᱩᱜᱼᱟ, ᱟᱹᱭᱩᱵ ᱥᱮ ᱛᱟᱞᱟ ᱧᱤᱫᱟᱹ ᱥᱮ ᱥᱤᱢ ᱨᱟᱜ ᱥᱮ ᱥᱮᱛᱟᱜ, ᱚᱱᱟ ᱫᱚ ᱵᱟᱯᱮ ᱵᱟᱰᱟᱭᱟ᱾ 36 ᱦᱟᱹᱴᱤᱧ, ᱟᱪᱠᱟ ᱜᱮ ᱦᱮᱡ ᱞᱮᱱ ᱨᱮ ᱡᱟᱹᱯᱤᱫ ᱟᱠᱟᱫ ᱫᱚ ᱟᱞᱚᱭ ᱧᱟᱢ ᱯᱮ ᱢᱟ᱾ 37 ᱨᱮᱭ ᱢᱮᱱᱫᱟ, ᱟᱨ ᱚᱠᱟ ᱠᱚ ᱟᱯᱮᱧ ᱢᱮᱛᱟ ᱯᱮ ᱠᱟᱱ, ᱚᱱᱟ ᱫᱚ ᱥᱟᱱᱟᱢ ᱠᱚᱜᱮᱧ ᱢᱮᱛᱟ ᱠᱚ ᱠᱟᱱᱟ, ᱡᱟᱜᱽᱣᱟᱨ ᱟᱠᱟᱭ ᱵᱟᱲᱮ ᱛᱟᱦᱮᱱ ᱯᱮ᱾ ᱥᱟᱹᱨᱤ ᱠᱟᱱ ᱜᱮᱭᱟ, ᱥᱚᱱᱛᱚᱨ ᱟᱠᱟᱱ ᱵᱚ ᱛᱟᱦᱮᱱᱟ, ᱡᱟᱜᱽᱣᱟᱨ ᱟᱠᱟᱭ ᱵᱚ ᱛᱟᱦᱮᱱᱟ, ᱟᱨ ᱵᱟᱝᱠᱷᱟᱱ ᱫᱚ ᱟᱹᱰᱤ ᱢᱩᱥᱠᱤᱞ ᱦᱟᱞᱚᱛ ᱨᱮᱵᱚ ᱯᱟᱲᱟᱣᱜᱼᱟ᱾ ᱪᱮᱫᱟᱜ ᱡᱮ ᱤᱥᱥᱚᱨ ᱟᱵᱚ ᱵᱟᱭᱵᱮᱞ ᱦᱚᱛᱮᱛᱮ ᱜᱟᱞᱢᱟᱨᱟᱣ ᱟᱵᱚᱱ ᱠᱟᱱᱟ᱾ ᱩᱱᱤ ᱫᱚ ᱫᱷᱟᱹᱨᱛᱤ ᱨᱮ ᱛᱟᱦᱮᱸ ᱠᱟᱱ ᱚᱠᱛᱮ ᱨᱮᱜᱮ ᱟᱵᱚ ᱥᱟᱱᱟᱢ ᱠᱚᱭ ᱵᱟᱰᱟᱭ ᱦᱚᱪᱚ ᱟᱠᱟᱫ ᱵᱚᱱᱟ ᱡᱮ ᱩᱱᱤ ᱫᱚ ᱟᱨᱦᱚᱸᱭᱮ ᱦᱮᱡ ᱨᱩᱣᱟᱹᱲᱚᱜᱼᱟ᱾ ᱚᱱᱟ ᱤᱭᱟᱹᱛᱮ ᱟᱵᱚ ᱥᱟᱱᱟᱢ ᱠᱚ ᱡᱟᱜᱽᱣᱟᱨ ᱟᱠᱟᱭ ᱵᱚ ᱛᱟᱦᱮᱱᱟ ᱟᱨ ᱩᱱᱤ ᱠᱚᱭᱚᱜ ᱦᱚᱨ ᱨᱮᱵᱚ ᱛᱟᱦᱮᱱᱟ᱾ ᱥᱟᱹᱨᱤᱜᱮ ᱟᱵᱚᱨᱮᱱ ᱥᱤᱥᱤᱨᱡᱟᱹᱣᱤᱡ ᱫᱚ ᱛᱤᱱ ᱨᱮᱭᱮ ᱦᱤᱡᱩᱜᱼᱟ ᱟᱨ ᱟᱵᱚ ᱥᱟᱱᱟᱢ ᱠᱚ ᱡᱟᱛᱮ ᱧᱟᱢ ᱵᱚᱱ, ᱟᱵᱚ ᱫᱚ ᱩᱱᱤ ᱠᱚᱭᱚᱜ ᱦᱚᱨ ᱨᱮ ᱦᱮᱱᱟᱜ ᱵᱚᱱᱟ᱾ ᱟᱨ ᱟᱵᱚ ᱡᱩᱫᱤ ᱥᱟᱯᱲᱟᱣ ᱟᱠᱟᱱ ᱵᱟᱵᱚ ᱛᱟᱦᱮᱱ ᱠᱷᱟᱱ, ᱥᱮ ᱩᱱᱤ ᱠᱚᱭᱚᱜ ᱦᱚᱨ ᱨᱮ ᱵᱟᱵᱚ ᱛᱟᱦᱮᱱ ᱠᱷᱟᱱ, ᱟᱵᱚ ᱫᱚ ᱵᱟᱭᱵᱮᱞ ᱨᱮ ᱢᱮᱱ ᱠᱮᱫ ᱞᱮᱠᱟ ᱡᱟᱹᱯᱤᱫ ᱟᱠᱟᱫ ᱡᱟᱛᱮ ᱟᱞᱚᱭ ᱧᱟᱢ ᱵᱚᱱ᱾ ᱟᱨ ᱡᱟᱹᱯᱤᱫ ᱟᱠᱟᱫ ᱡᱩᱫᱤ ᱧᱟᱢ ᱞᱮᱵᱚᱱ ᱠᱷᱟᱱ, ᱟᱵᱚ ᱫᱚ ᱟᱡ ᱥᱟᱶᱛᱮ ᱚᱦᱚᱵᱚᱱ ᱥᱮᱱ ᱫᱟᱲᱮᱭᱟᱜᱼᱟ᱾ ᱟᱫᱚ ᱟᱵᱚ ᱵᱮᱸᱜᱮᱫ ᱜᱮᱵᱚ ᱛᱟᱦᱮᱱᱟ᱾ ᱵᱮᱸᱜᱮᱫ ᱨᱮᱭᱟᱜ ᱢᱚᱛᱞᱚᱵ ᱫᱚ ᱦᱩᱭᱱᱟ ᱥᱟᱯᱲᱟᱣ ᱨᱮᱵᱚ ᱛᱟᱦᱮᱱᱟ᱾ 33 ᱦᱟᱹᱴᱤᱧ ᱨᱮ ᱪᱮᱫ ᱮ ᱢᱮᱛᱟᱜ ᱵᱚᱱᱟ? ᱢᱮᱱ ᱥᱚᱱᱛᱚᱨᱚᱜ ᱯᱮ, ᱡᱟᱜᱽᱣᱟᱲ ᱟᱠᱟᱭ ᱛᱟᱦᱮᱱ ᱯᱮ ᱟᱨ ᱠᱚᱭ ᱡᱚᱝ ᱯᱮ᱾ ᱵᱟᱭᱵᱮᱞ ᱨᱮᱭ ᱢᱮᱛᱟᱵᱚᱱ ᱠᱟᱱᱟ, ᱠᱚᱭ ᱡᱚᱝ ᱯᱮ᱾ ᱟᱨ ᱥᱟᱹᱨᱤᱜᱮ ᱟᱵᱚ ᱛᱤᱱᱟᱹᱜ ᱦᱚᱲ ᱵᱚ ᱠᱚᱭ ᱡᱚᱝᱟᱜ ᱠᱟᱱᱟ? ᱟᱹᱰᱤ ᱢᱤᱫ ᱵᱟᱨ ᱦᱚᱲ ᱜᱮ ᱦᱮᱱᱟᱜ ᱵᱚᱱᱟ ᱡᱮ ᱟᱵᱚ ᱵᱚ ᱠᱚᱭ ᱡᱚᱝᱟᱜ ᱠᱟᱱᱟ᱾ ᱟᱨ ᱡᱟᱹᱥᱛᱤ ᱦᱚᱲ ᱫᱚ ᱟᱯᱟᱱ ᱟᱹᱯᱤᱱ ᱠᱟᱹᱢᱤ ᱨᱮ ᱵᱮᱥᱛᱚ ᱵᱚ ᱛᱟᱦᱮᱱ ᱠᱟᱱᱟ᱾ ᱛᱚᱵᱮ ᱤᱧ ᱢᱮᱱᱟ, ᱚᱱᱛᱚᱛᱚ ᱢᱤᱫ ᱫᱷᱟᱣ ᱤᱥᱥᱚᱨ ᱵᱚᱱ ᱫᱤᱥᱟᱹᱭᱮ ᱢᱟ᱾ 34 ᱨᱮ ᱢᱮᱱᱫᱟ, ᱚᱱᱟ ᱫᱚ ᱢᱤᱫ ᱦᱚᱲ ᱞᱮᱠᱟ ᱫᱷᱟᱨᱟᱭᱟ, ᱚᱠᱚᱭ ᱟᱭᱟᱜ ᱚᱲᱟᱜ ᱵᱟᱹᱜᱤ ᱠᱟᱛᱮ ᱥᱟᱺᱜᱤᱧ ᱫᱤᱥᱚᱢ ᱛᱮ ᱪᱟᱞᱟᱣᱮᱱ ᱟᱨ ᱟᱡ ᱨᱮᱱ ᱜᱩᱛᱤ ᱠᱚ ᱥᱟᱱᱟᱢ ᱠᱟᱹᱢᱤ ᱨᱮᱭᱟᱜ ᱟᱹᱭᱫᱟᱹᱨᱤᱭᱮ ᱮᱢᱟᱜ ᱠᱚᱛᱮ ᱫᱟᱨᱣᱟᱱ ᱡᱟᱜᱽᱣᱟᱨ ᱛᱮ ᱛᱟᱦᱮᱱᱮ ᱦᱩᱠᱩᱢᱟᱫᱮ᱾ ᱱᱤᱭᱟᱹ ᱠᱟᱛᱷᱟ ᱨᱮᱭᱟᱜ ᱢᱚᱛᱞᱚᱵ ᱫᱚ ᱱᱚᱝᱠᱟ ᱠᱟᱱᱟ ᱡᱮ ᱟᱵᱚ ᱥᱟᱱᱟᱢ ᱠᱚ, ᱟᱵᱚ ᱫᱷᱟᱹᱨᱛᱤ ᱢᱟᱱᱣᱟ ᱥᱟᱱᱟᱢ ᱠᱟᱹᱢᱤ ᱨᱮᱭᱟᱜ ᱟᱹᱭᱫᱟᱹᱨᱤ ᱮᱢ ᱟᱠᱟᱣᱟᱫ ᱵᱚᱱᱟ ᱟᱨ ᱥᱟᱱᱟᱢ ᱡᱤᱱᱤᱥ ᱫᱚᱭ ᱪᱮᱫ ᱦᱚᱴᱚ ᱠᱟᱣᱟᱫ ᱵᱚᱱᱟ᱾ ᱚᱱᱟ ᱤᱭᱟᱹᱛᱮ ᱟᱵᱚ ᱫᱚ ᱫᱷᱟᱹᱨᱛᱤ ᱨᱮ ᱟᱡ ᱮ ᱪᱮᱫ ᱠᱟᱣᱟᱫ ᱵᱚᱱ ᱞᱮᱠᱟ ᱟᱵᱚ ᱵᱚ ᱛᱟᱦᱮᱱᱟ ᱟᱨ ᱵᱚ ᱠᱟᱹᱢᱤᱭᱟ ᱟᱨ ᱵᱚ ᱥᱮᱱᱚᱜᱼᱟ᱾ ᱩᱱᱤ ᱟᱹᱭᱩᱨ ᱠᱮᱫ ᱵᱚᱱ ᱞᱮᱠᱟ ᱟᱵᱚ ᱟᱨᱦᱚᱸ ᱮᱴᱟᱜ ᱠᱚᱦᱚᱸ ᱵᱚ ᱟᱹᱭᱩᱨ ᱠᱚᱣᱟ᱾ 35 ᱨᱮᱭ ᱢᱮᱱ ᱮᱫᱟ, ᱟᱫᱚ ᱮᱸᱰᱮᱠᱷᱟᱱ ᱡᱟᱜᱽᱣᱟᱲ ᱟᱠᱟᱭ ᱛᱟᱦᱮᱱ ᱯᱮ, ᱪᱮᱫᱟᱜ ᱡᱮ ᱚᱲᱟᱜ ᱠᱤᱥᱟᱹᱬ ᱛᱤᱱ ᱨᱮ ᱦᱤᱡᱩᱜᱼᱟ, ᱟᱹᱭᱩᱵ ᱥᱮ ᱛᱟᱞᱟ ᱧᱤᱫᱟᱹ ᱥᱮ ᱥᱤᱢ ᱨᱟᱜ ᱥᱮ ᱥᱮᱛᱟᱜ, ᱚᱱᱟ ᱫᱚ ᱵᱟᱯᱮ ᱵᱟᱰᱟᱭᱟ᱾ ᱥᱟᱹᱨᱤᱜᱮ, ᱩᱱᱤ ᱟᱵᱚᱨᱮᱱ ᱥᱤᱥᱤᱨᱡᱟᱹᱣᱤᱡ ᱤᱥᱥᱚᱨ ᱵᱟᱵᱟ ᱡᱤᱥᱩ ᱠᱷᱨᱤᱥᱴ ᱟᱵᱚ ᱱᱚᱣᱟ ᱫᱷᱟᱹᱨᱛᱤ ᱠᱷᱚᱱᱮ ᱥᱮᱱ ᱞᱮᱱ, ᱩᱱᱤ ᱟᱨᱦᱚᱸ ᱱᱚᱣᱟ ᱫᱷᱟᱹᱨᱛᱤ ᱨᱮᱭ ᱦᱤᱡᱩᱜᱼᱟ᱾ ᱛᱤᱱ ᱥᱚᱢᱚᱭᱮ ᱦᱤᱡᱩᱜᱼᱟ, ᱚᱠᱟ ᱚᱠᱛᱮᱭ ᱦᱤᱡᱩᱜᱼᱟ, ᱚᱱᱟ ᱫᱚ ᱵᱟᱵᱚ ᱞᱟᱹᱭ ᱫᱟᱲᱮᱭᱟᱜᱼᱟ᱾ ᱚᱱᱟᱛᱮ ᱟᱵᱚ ᱥᱟᱱᱟᱢ ᱠᱚ ᱥᱟᱯᱲᱟᱣ ᱨᱮᱵᱚ ᱛᱟᱦᱮᱱᱟ, ᱡᱟᱜᱽᱣᱟᱲ ᱟᱠᱟᱭ ᱵᱚ ᱛᱟᱦᱮᱱᱟ, ᱛᱚᱵᱮ ᱩᱱᱤ ᱥᱚᱸᱜᱮ ᱟᱵᱚ ᱥᱮᱱᱚᱜ ᱨᱮᱭᱟᱜ ᱟᱹᱭᱫᱟᱹᱨᱤ ᱵᱚ ᱧᱟᱢᱟ᱾ 36 ᱨᱮ ᱢᱮᱱᱫᱟ, ᱟᱪᱠᱟ ᱜᱮ ᱦᱮᱡ ᱞᱮᱱ ᱨᱮ ᱡᱟᱹᱯᱤᱫ ᱟᱠᱟᱫ ᱫᱚ ᱟᱞᱚᱭ ᱧᱟᱢ ᱯᱮ ᱢᱟ᱾ ᱥᱟᱹᱨᱤ ᱠᱟᱛᱷᱟ ᱠᱟᱱ ᱜᱮᱭᱟ᱾ ᱛᱤᱱ ᱥᱚᱢᱚᱭ ᱤᱥᱥᱚᱨᱮ ᱦᱤᱡᱩᱜᱼᱟ ᱟᱵᱚ ᱴᱷᱮᱱ, ᱱᱚᱣᱟ ᱫᱷᱟᱹᱨᱛᱤ ᱛᱮᱭ ᱦᱤᱡᱩᱜᱼᱟ, ᱩᱱ ᱥᱚᱢᱚᱭ ᱡᱟᱹᱯᱤᱫ ᱟᱠᱟᱫ ᱡᱟᱛᱮ ᱟᱞᱚᱭ ᱧᱟᱢ ᱵᱚᱱ ᱢᱟ᱾ 37 ᱨᱮ ᱢᱮᱱᱫᱟ, ᱟᱨ ᱟᱯᱮ ᱚᱠᱟ ᱠᱚᱧ ᱢᱮᱛᱟ ᱯᱮ ᱠᱟᱱ, ᱚᱱᱟ ᱫᱚ ᱥᱟᱱᱟᱢ ᱠᱚᱜᱮᱧ ᱢᱮᱛᱟ ᱠᱚ ᱠᱟᱱᱟ, ᱡᱟᱜᱽᱣᱟᱨ ᱟᱠᱟᱭ ᱵᱟᱲᱮ ᱛᱟᱦᱮᱱ ᱯᱮ᱾ ᱛᱤᱱᱟᱹᱜ ᱜᱟᱹᱦᱤᱨ ᱠᱟᱛᱷᱟᱭ ᱨᱚᱲ ᱟᱠᱟᱫᱟ ᱱᱚᱰᱮ᱾ ᱟᱨ ᱚᱠᱟ ᱠᱚ ᱟᱯᱮᱧ ᱢᱮᱛᱟ ᱯᱮ ᱠᱟᱱ, ᱚᱱᱟ ᱫᱚ ᱥᱟᱱᱟᱢ ᱠᱚᱜᱮᱧ ᱢᱮᱛᱟ ᱠᱚ ᱠᱟᱱᱟ᱾ ᱥᱟᱹᱨᱤᱜᱮ ᱥᱤᱥᱤᱨᱡᱟᱹᱣᱤᱡ ᱫᱚ ᱦᱤᱡᱩᱜ ᱨᱮᱭᱟᱜ ᱚᱠᱛᱮ ᱥᱮᱴᱮᱨᱚᱜ ᱠᱟᱱ ᱛᱟᱭᱟ᱾ ᱵᱟᱭᱵᱮᱞ ᱦᱚᱛᱮᱛᱮ ᱟᱵᱚ ᱥᱟᱱᱟᱢ ᱠᱚᱭ ᱡᱟᱜᱽᱣᱟᱨᱮᱫ ᱵᱚᱱᱟ᱾ ᱥᱟᱱᱟᱢ ᱠᱚ ᱟᱵᱚᱭ ᱢᱮᱛᱟ ᱵᱚᱱ ᱠᱟᱱᱟ, ᱡᱟᱜᱽᱣᱟᱨ ᱟᱠᱟᱭ ᱵᱟᱲᱮ ᱛᱟᱦᱮᱱ ᱯᱮ᱾